ᱡᱚᱦᱟᱨ ᱜᱮ᱾ ᱛᱮᱦᱮᱧᱟᱜ ᱵᱷᱤᱰᱤᱭᱳ ᱫᱚ ᱱᱚᱜᱼᱚᱭ ᱡᱮ ᱛᱮᱦᱮᱧ ᱟᱵᱚ 12 ᱯᱟᱹᱨᱤᱥ ᱛᱟᱞᱟᱨᱮ ᱵᱟᱯᱞᱟ ᱵᱤᱦᱟᱹᱨᱮ ᱩᱱᱤ ᱡᱮ ᱡᱟᱶᱟᱭ ᱠᱚᱲᱟ ᱥᱟᱶᱛᱮ ᱢᱤᱫᱴᱮᱱ ᱞᱚᱢᱛᱟ ᱵᱚᱱ ᱫᱚᱦᱚᱭᱮᱫᱮ ᱠᱟᱱᱟ᱾ ᱟᱫᱚ ᱩᱱᱤ ᱞᱚᱢᱛᱟᱣᱟᱜ ᱡᱟ ᱥᱟᱡᱟᱣ ᱥᱟᱯᱲᱟᱣ ᱟᱨ ᱩᱱᱤ ᱡᱟᱶᱟᱭ ᱠᱚᱲᱟᱣᱟᱜ ᱡᱟ ᱥᱟᱡᱟᱣ ᱥᱟᱯᱲᱟᱣ ᱢᱤᱫ ᱜᱮᱛᱟ ᱠᱤᱱᱟ, ᱡᱟᱦᱟᱱ ᱯᱷᱟᱨᱟᱠ ᱵᱟᱹᱱᱩᱜᱼᱟ᱾ ᱟᱫᱚ ᱞᱚᱢᱛᱟ ᱫᱚ ᱪᱮᱫ ᱞᱮᱠᱟ ᱛᱮᱦᱮᱧ ᱟᱵᱚ ᱥᱚᱢᱟᱡᱽ ᱨᱮ ᱦᱮᱡ ᱮᱱᱟ, ᱚᱠᱚᱭ ᱠᱟᱱᱟᱭ? ᱛᱮ ᱚᱱᱟᱛᱮ ᱛᱮᱦᱮᱧ ᱫᱚ ᱟᱵᱚ ᱫᱚ ᱞᱚᱢᱛᱟ ᱫᱚ ᱛᱮᱦᱮᱧ ᱵᱚᱱ ᱥᱟᱡᱟᱣ ᱮᱫᱮ ᱠᱟᱱᱟ᱾ ᱟᱫᱚ ᱱᱚᱣᱟ ᱨᱮᱭᱟᱜ ᱡᱩᱫᱤ ᱡᱟᱦᱟᱸᱭ ᱵᱚᱱ ᱢᱮᱱᱟ ᱡᱮ ᱦᱮᱸ, ᱩᱱᱤ ᱡᱟᱶᱟᱭ ᱠᱚᱲᱟ ᱨᱮᱱ ᱵᱚᱰᱤᱜᱟᱨᱰ ᱠᱟᱱᱟᱭ, ᱛᱟᱦᱞᱮ ᱵᱚᱰᱤᱜᱟᱨᱰ ᱠᱟᱱ ᱠᱷᱟᱡ ᱢᱟ ᱡᱟᱶᱟᱭ ᱠᱚᱲᱟ ᱢᱟ ᱠᱷᱟᱴᱚ ᱜᱮᱵᱚᱱ ᱵᱮᱱᱟᱣ ᱤᱫᱤ ᱠᱟᱱ, ᱜᱤᱫᱽᱨᱟᱹ ᱵᱚᱱ ᱵᱮᱱᱟᱣ ᱤᱫᱤ ᱠᱟᱱ᱾ ᱛᱟᱦᱞᱮ ᱡᱩᱫᱤ ᱦᱟᱱᱛᱮ ᱱᱟᱛᱮ ᱫᱟᱬᱟᱱ, ᱵᱟᱦᱨᱮ ᱥᱮᱫ ᱪᱟᱞᱟᱜ ᱥᱮ ᱫᱟᱜ ᱥᱮᱫ ᱮ ᱥᱮᱱ ᱞᱮᱱᱠᱷᱟᱱ ᱩᱱᱤ ᱛᱮ ᱜᱚᱲᱚᱣᱟᱭᱟ᱾ ᱟᱨ ᱜᱚᱲᱚᱣᱟᱭ ᱨᱮᱭᱟᱜ ᱠᱟᱨᱚᱱ ᱫᱚ ᱦᱩᱭᱩᱜ ᱠᱟᱱᱟ ᱡᱩᱫᱤ ᱩᱱᱤᱭᱟᱜ ᱢᱩᱥᱠᱤᱞᱟᱜ ᱡᱟᱛᱮ ᱟᱞᱚ ᱦᱩᱭᱩᱜ᱾ ᱟᱫᱚ ᱡᱩᱫᱤ ᱡᱟᱦᱟᱸᱭ ᱜᱮ ᱩᱱᱤ ᱡᱟᱶᱟᱭ ᱠᱚᱲᱟ ᱠᱚ ᱦᱟᱹᱲᱩᱵ ᱞᱮᱠᱷᱟᱡ, ᱟᱫᱚ ᱩᱱᱤ ᱫᱚᱭ ᱵᱟᱧᱪᱟᱣ ᱫᱟᱲᱮᱭᱟᱭᱟ? ᱚᱱᱟ ᱛᱮᱵᱚᱱ ᱢᱮᱱ ᱮᱫᱟ ᱡᱮ ᱵᱟᱝ, ᱩᱱᱤ ᱨᱮᱱ ᱫᱚ ᱵᱚᱞᱮ ᱥᱚᱸᱜᱮ ᱨᱮᱱ ᱦᱚᱲ ᱠᱟᱱᱟᱭ, ᱵᱚᱰᱤᱜᱟᱨᱰ ᱞᱮᱠᱟᱛᱮ ᱢᱮᱱᱟᱭᱟ᱾ ᱟᱫᱚ ᱩᱱᱤ ᱞᱚᱢᱛᱟ ᱫᱚ ᱞᱟᱹᱴᱩ ᱦᱩᱭᱩᱜ ᱡᱟᱹᱨᱩᱲ ᱠᱟᱱᱟ, ᱛᱚᱵᱮ ᱥᱮ᱾ ᱟᱫᱚ ᱵᱟᱝ, ᱥᱚᱢᱟᱡᱽ ᱨᱮᱵᱚᱱ ᱧᱮᱞᱮᱫ ᱠᱟᱱᱟ ᱡᱟᱶᱟᱭ ᱠᱚᱲᱟ ᱠᱷᱚᱱ ᱞᱚᱢᱛᱟ ᱫᱚ ᱠᱟᱹᱴᱤᱡ᱾ ᱟᱫᱚ ᱱᱩᱭ ᱚᱠᱟ ᱠᱷᱚᱱᱮ ᱦᱮᱡ ᱮᱱ ᱛᱟᱵᱚᱱᱟ, ᱪᱮᱫ ᱞᱮᱠᱟᱛᱮ ᱦᱮᱡ ᱮᱱᱛᱮ ᱛᱮᱦᱮᱧ ᱫᱚ ᱟᱵᱚ ᱥᱚᱢᱟᱡᱽ ᱨᱮ ᱩᱱᱤ ᱫᱚ ᱞᱚᱢᱛᱟ ᱨᱩᱯ ᱛᱮᱵᱚᱱ ᱟᱹᱜᱩ ᱟᱠᱟᱫᱮᱭᱟ? ᱟᱫᱚ ᱵᱟᱵᱟ, ᱟᱹᱜᱤᱞ ᱦᱟᱯᱲᱟᱢ ᱡᱩᱜᱽ ᱨᱮ ᱠᱩᱲᱤ ᱠᱚᱲᱟ ᱟᱫᱚ ᱱᱟᱹᱭᱦᱟᱹᱨ ᱠᱤᱱ ᱪᱟᱞᱟᱜ ᱠᱟᱱᱟ᱾ ᱟᱫᱚ ᱩᱱᱠᱤᱱ ᱡᱩᱨᱤᱯᱟᱹᱨᱤ ᱠᱤᱱ ᱡᱚᱢ ᱵᱟᱲᱟ ᱠᱟᱛᱮ ᱤᱱᱠᱟ ᱵᱟᱥᱠᱮᱭᱟᱜ ᱵᱮᱞᱟ ᱟᱫᱚ ᱚᱲᱟᱜ ᱠᱷᱚᱱ ᱠᱤᱱ ᱩᱰᱩᱠᱮᱱᱟ᱾ ᱱᱟᱹᱭᱦᱟᱹᱨ ᱛᱟᱭ ᱫᱚ ᱵᱟᱨ ᱵᱩᱨᱩ ᱯᱟᱨᱚᱢ ᱠᱟᱛᱮ᱾ ᱟᱫᱚ ᱵᱟᱨ ᱵᱩᱨᱩ ᱯᱟᱨᱚᱢ ᱠᱟᱛᱮ ᱡᱚᱠᱷᱚᱱ ᱠᱤᱱ ᱪᱟᱞᱟᱜ ᱠᱟᱱᱟ, ᱟᱫᱚ ᱪᱟᱞᱟᱜ ᱪᱟᱞᱟᱜ ᱛᱮ, ᱪᱟᱞᱟᱜ ᱪᱟᱞᱟᱜ ᱛᱮ ᱱᱚᱣᱟᱴᱟᱜ ᱵᱩᱨᱩ ᱡᱚᱠᱷᱚᱱ ᱠᱤᱱ ᱯᱟᱨᱚᱢ ᱠᱮᱫᱟ, ᱦᱟᱱᱟᱴᱟᱜ ᱵᱩᱨᱩ ᱡᱚᱠᱷᱚᱱ ᱠᱤᱱ ᱨᱟᱠᱟᱵᱚᱜᱼᱟ, ᱟᱫᱚ ᱚᱸᱰᱮ ᱫᱚ ᱢᱤᱫᱴᱮᱱ ᱡᱷᱟᱨᱱᱟ ᱥᱮ ᱥᱚᱰᱚᱜ ᱢᱮᱱᱟᱜᱼᱟ᱾ ᱟᱨ ᱚᱱᱠᱟ ᱛᱮᱜᱮ ᱦᱚᱨ ᱫᱚ ᱪᱟᱞᱟᱣ ᱟᱠᱟᱱᱟ᱾ ᱟᱨ ᱚᱱᱟ ᱡᱷᱟᱨᱱᱟ ᱟᱲᱮ ᱨᱮᱜᱮ ᱢᱤᱫᱴᱮᱱ ᱢᱟᱨᱟᱝ ᱩᱛᱟᱹᱨ ᱚᱱᱟ ᱠᱷᱤᱨᱱᱤ ᱫᱟᱨᱮ ᱫᱚ ᱢᱮᱱᱟᱜᱼᱟ᱾ ᱟᱨ ᱚᱱᱟ ᱠᱷᱤᱨᱱᱤ ᱫᱟᱨᱮ ᱵᱩᱴᱟᱹ ᱨᱮᱜᱮ ᱴᱷᱤᱠ ᱛᱤᱠᱤᱱ ᱛᱟᱨᱟᱥᱤᱧ ᱚᱠᱛᱮ ᱫᱚ ᱦᱩᱭ ᱟᱠᱟᱱᱟ᱾ ᱟᱫᱚ ᱚᱱᱟ ᱫᱟᱨᱮ ᱵᱩᱴᱟᱹ ᱨᱮ ᱟᱫᱚ ᱠᱤᱱ ᱡᱤᱨᱟᱹᱣ ᱮᱱᱟ᱾ ᱟᱨ ᱡᱤᱨᱟᱹᱣᱮᱱ ᱠᱷᱟᱱ ᱩᱱᱤ ᱠᱚᱲᱟ ᱡᱚᱱᱟ ᱴᱷᱮᱡ ᱫᱚ ᱛᱤᱨᱭᱟᱹ ᱛᱟᱦᱮᱸ ᱠᱟᱱᱟ᱾ ᱟᱫᱚ ᱡᱚᱠᱷᱚᱱ ᱚᱱᱟ ᱛᱤᱨᱭᱟᱹ ᱩᱱᱤ ᱚᱨᱚᱝ ᱠᱮᱫᱟ, ᱦᱟᱱᱛᱮ ᱱᱟᱛᱮ ᱚᱱᱟ ᱵᱩᱨᱩ ᱨᱮᱭᱟᱜ, ᱚᱱᱟ ᱛᱤᱨᱭᱟᱹ ᱨᱮᱭᱟᱜ ᱟᱲᱟᱝ ᱨᱮᱭᱟᱜ ᱟᱣᱟᱡᱽ ᱛᱮ ᱱᱚᱝᱠᱟ ᱯᱨᱚᱛᱤᱯᱷᱚᱞᱚᱱ ᱱᱟ, ᱵᱚᱞᱮ ᱡᱮᱢᱚᱱ ᱤᱠᱳ ᱪᱮᱫ ᱞᱮᱠᱟ ᱥᱟᱰᱮᱭᱟ, ᱟᱹᱰᱤ ᱢᱚᱡᱽ ᱟᱲᱟᱝᱚᱜᱼᱟ, ᱚᱱᱠᱟ ᱚᱱᱟ ᱛᱤᱨᱭᱟᱹ ᱨᱮᱭᱟᱜ ᱟᱲᱟᱝ ᱦᱚᱸ ᱟᱹᱰᱤ ᱞᱤᱴᱷᱩᱨ, ᱟᱹᱰᱤ ᱜᱩᱦᱩᱱ, ᱟᱹᱰᱤ ᱱᱟᱯᱟᱭ, ᱢᱚᱱ ᱡᱤᱣᱤ ᱨᱮ ᱞᱚᱦᱚᱫ ᱞᱮᱠᱟᱱ ᱟᱲᱟᱝ ᱟᱸᱡᱚᱢᱮᱱᱟ᱾ ᱟᱫᱚ ᱚᱨᱚᱝ ᱢᱚᱠᱚᱧ ᱠᱟᱛᱮ ᱚᱱᱟ ᱛᱤᱨᱭᱟᱹ ᱫᱚ ᱟᱫᱚ ᱟᱡ ᱨᱮᱱ ᱵᱟᱹᱦᱩ ᱠᱩᱲᱤ ᱛᱟᱭ ᱟᱫᱚᱭ ᱮᱢᱟᱣᱟᱫᱮᱭᱟ᱾ ᱮᱢ ᱠᱟᱛᱮ ᱟᱡ ᱫᱚ ᱫᱟᱜ ᱥᱮᱡ ᱞᱚᱜᱚᱱ ᱠᱮᱫᱮᱭᱟ᱾ ᱟᱫᱚ ᱩᱱᱤ ᱫᱚ ᱚᱱᱛᱮᱭ ᱢᱚᱦᱰᱟ ᱤᱫᱤᱭᱮᱱᱟ, ᱚᱱᱟ ᱚᱡᱚᱞ ᱥᱮᱡ, ᱚᱱᱟ ᱢᱩᱨᱩᱫ ᱜᱟᱡᱟᱲ ᱠᱚ ᱢᱮᱱᱟᱜᱼᱟ᱾ ᱟᱫᱚ ᱚᱱᱟ ᱫᱟᱨᱮ ᱠᱚᱛᱮ ᱫᱟᱱᱟᱝ ᱮᱱᱟ᱾ ᱫᱟᱱᱟᱝ ᱮᱱ ᱠᱷᱟᱡ ᱚᱱᱛᱮ ᱠᱷᱚᱡ ᱜᱮ ᱢᱤᱫᱴᱮᱱ ᱩᱱᱤ ᱠᱚᱲᱟ ᱨᱮᱭᱟᱜ ᱨᱩᱯ ᱥᱟᱡᱟᱣ ᱠᱟᱛᱮ, ᱠᱤᱪᱨᱤᱡ ᱠᱷᱟᱹᱰᱩᱣᱟᱹ ᱩᱱᱤ ᱞᱮᱠᱟᱜᱮ ᱥᱟᱯᱲᱟᱣ ᱠᱟᱛᱮ, ᱟᱫᱚ ᱩᱱᱤ ᱫᱚ ᱮᱠᱟᱞ ᱴᱷᱤᱠ ᱩᱱᱤ ᱵᱟᱹᱦᱩ ᱠᱩᱲᱤ ᱛᱟᱭᱮ ᱫᱩᱲᱩᱵ ᱟᱠᱟᱱ ᱩᱱᱤᱭᱟᱜ ᱫᱮᱭᱟ ᱴᱷᱮᱡ ᱮ ᱦᱮᱡ ᱮᱱᱟ᱾ ᱦᱮᱡ ᱮᱱ ᱠᱷᱟᱱ ᱱᱚᱝᱠᱟ ᱛᱮ ᱠᱚᱭᱚᱜ ᱠᱮᱫᱮᱭᱟ, ᱧᱮᱞ ᱠᱮᱫᱮᱭᱟ, ᱩᱱᱤ ᱠᱟᱱ ᱜᱮᱭᱟ᱾ ᱟᱫᱚ ᱛᱤᱨᱭᱳᱭ ᱮᱢᱟᱣᱟᱫᱮᱭᱟ ᱟᱨ ᱩᱱᱠᱤᱱ ᱫᱚ ᱚᱸᱰᱮ ᱠᱤᱱ ᱢᱚᱦᱰᱟᱭᱮᱱᱟ᱾ ᱦᱟᱹᱱᱤ ᱦᱟᱱᱛᱮ ᱫᱟᱜ ᱥᱮᱡ ᱠᱷᱚᱡ ᱥᱟᱯᱷᱟ ᱠᱟᱛᱮ ᱟᱫᱚ ᱡᱚᱠᱷᱚᱱᱮ ᱨᱩᱣᱟᱹᱲ ᱦᱮᱡ ᱮᱱᱟ ᱚᱱᱟ ᱡᱷᱟᱨᱱᱟ ᱴᱷᱮᱡ, ᱚᱱᱟ ᱠᱷᱤᱨᱱᱤ ᱫᱟᱨᱮ ᱵᱩᱴᱟᱹ ᱨᱮ ᱚᱠᱟ ᱴᱷᱮᱡ ᱮ ᱫᱩᱲᱩᱵ ᱦᱚᱴᱚ ᱞᱮᱫᱮ, ᱚᱸᱰᱮ ᱦᱮᱡ ᱠᱟᱛᱮ ᱧᱮᱞᱮ ᱠᱟᱱ, ᱦᱮᱸᱫᱟᱭᱟ ᱚᱠᱟᱭᱮᱱᱟ? ᱦᱟᱱᱛᱮ ᱱᱟᱛᱮ ᱠᱚᱭᱚᱜ ᱵᱟᱲᱟᱭᱮᱫᱟ, ᱵᱟᱭ ᱧᱮᱞ ᱧᱟᱢ᱾ ᱦᱚᱦᱚ ᱵᱟᱲᱟ ᱠᱮᱫᱟᱭ, ᱜᱚᱝ ᱵᱟᱭ ᱜᱚᱝ ᱮᱫᱟ ᱛᱚ᱾ ᱦᱟᱱᱟ ᱪᱮᱛᱟᱱ ᱥᱮᱫ ᱠᱚᱭᱚᱜ ᱠᱮᱫ, ᱧᱮᱞ ᱧᱟᱢ ᱠᱮᱫᱮᱭᱟᱭ, ᱟᱡ ᱵᱟᱹᱦᱩᱭ ᱞᱟᱦᱟᱣ ᱟᱠᱟᱱᱟ᱾ ᱟᱨ ᱩᱱᱤ ᱞᱮᱠᱟ ᱜᱮ ᱧᱮᱞᱚᱜ ᱠᱟᱱᱟ ᱡᱮ ᱤᱧ ᱢᱟ ᱱᱚᱜᱼᱚᱭ ᱱᱚᱣᱟ ᱠᱚ ᱠᱤᱪᱨᱤᱡ ᱵᱮᱣᱦᱟᱨ ᱠᱟᱛᱮ ᱢᱮᱱᱟᱹᱧ, ᱩᱱᱤ ᱦᱚᱸ ᱚᱱᱠᱟ ᱠᱤᱪᱨᱤᱡ ᱵᱮᱣᱦᱟᱨ ᱠᱟᱛᱮ ᱢᱮᱱᱟᱭᱟ, ᱩᱱᱤ ᱫᱚᱭ ᱚᱠᱚᱭ ᱠᱟᱱᱟ? ᱩᱱ ᱥᱚᱢᱚᱭ ᱩᱱᱤ ᱵᱟᱭ ᱡᱤᱣᱤ ᱞᱮᱫᱟ, ᱮᱠᱫᱚᱢ ᱚᱸᱰᱮ ᱠᱷᱚᱱ ᱨᱤᱭᱟᱹᱜ ᱵᱷᱩᱜᱟᱹᱜ ᱮ ᱢᱚᱦᱰᱟᱭᱮᱱᱟ᱾ ᱮᱠᱠᱮ ᱪᱟᱞᱟᱣ ᱪᱟᱞᱟᱣ ᱛᱮ, ᱪᱟᱞᱟᱣ ᱪᱟᱞᱟᱣ ᱛᱮ ᱴᱷᱤᱠ ᱩᱱᱠᱤᱱ ᱦᱚᱸ ᱮᱠᱠᱮ ᱦᱟᱱᱟᱴᱟᱜ ᱵᱩᱨᱩ ᱪᱟᱛᱷᱟᱞ ᱦᱟᱸᱜ ᱠᱤᱱ ᱥᱮᱴᱮᱨ ᱠᱟᱱᱟ᱾ ᱱᱩᱭ ᱦᱚᱸ ᱱᱚᱛᱮ ᱠᱷᱚᱱ ᱮ ᱪᱟᱞᱟᱣ ᱥᱮᱴᱮᱨ ᱮᱱᱟ᱾ ᱥᱮᱱ ᱠᱟᱛᱮ ᱫᱚᱭ ᱢᱮᱛᱟᱭ ᱠᱟᱱᱟ, "ᱫᱮᱱ ᱛᱤᱧ ᱛᱤᱨᱭᱟᱹ, ᱤᱧᱟᱹᱜ ᱠᱟᱱᱟ ᱱᱚᱣᱟ ᱛᱤᱨᱭᱟᱹ ᱫᱚ, ᱟᱨ ᱱᱩᱭ ᱫᱚᱭ ᱤᱧ ᱵᱟᱹᱦᱩ ᱠᱟᱱᱟ᱾" ᱩᱱᱤ ᱦᱚᱸᱭ ᱢᱮᱱᱫᱟ, "ᱤᱧᱟᱹᱜ ᱠᱟᱱᱟ ᱛᱤᱨᱭᱟᱹ ᱫᱚ, ᱱᱩᱭ ᱫᱚᱭ ᱤᱧ ᱵᱟᱹᱦᱩ ᱠᱟᱱᱟ᱾" ᱱᱚᱣᱟ ᱩᱱᱠᱤᱱ ᱛᱟᱞᱟᱨᱮ ᱠᱟᱹᱯᱷᱟᱹᱨᱤᱭᱟᱹ ᱡᱟᱱᱟᱢ ᱮᱱᱟ᱾ ᱠᱟᱹᱯᱷᱟᱹᱨᱤᱭᱟᱹ ᱡᱟᱱᱟᱢ ᱮᱱ ᱠᱷᱟᱱ ᱩᱱᱤ ᱵᱟᱹᱦᱩ ᱠᱩᱲᱤ ᱫᱚᱭ ᱵᱮᱸᱜᱮᱫ ᱵᱟᱲᱟ ᱟᱹᱠᱤᱱ ᱠᱟᱱᱟ, "ᱫᱩᱨᱮ, ᱵᱟᱱᱟᱨ ᱜᱮ ᱢᱟ ᱢᱤᱫ ᱜᱮᱠᱤᱱ ᱧᱮᱞᱚᱜ ᱠᱟᱱ, ᱚᱠᱚᱭᱴᱟᱜ ᱠᱟᱱᱟ ᱤᱧ ᱡᱟᱶᱟᱭ, ᱦᱟᱹᱱᱤᱴᱟᱜ ᱥᱮ ᱱᱩᱭᱴᱟᱜ?" ᱩᱱ ᱥᱚᱢᱚᱭ ᱟᱹᱰᱤ ᱦᱩᱫᱤᱥ ᱨᱮᱭ ᱯᱟᱲᱟᱣ ᱮᱱᱟ᱾ ᱛᱚᱠᱷᱚᱱ ᱜᱩᱱᱟᱹᱱ ᱜᱩᱱᱟᱹᱱ ᱛᱮ, ᱜᱩᱱᱟᱹᱱ ᱜᱩᱱᱟᱹᱱ ᱛᱮ ᱩᱱᱠᱤᱱᱟᱜ ᱠᱟᱹᱯᱷᱟᱹᱨᱤᱭᱟᱹ ᱟᱸᱡᱚᱢ ᱛᱮ ᱩᱱᱤ ᱢᱚᱱ ᱡᱤᱣᱤ ᱫᱚ ᱞᱚᱜ ᱠᱟᱱ ᱛᱟᱭᱟ᱾ ᱩᱱ ᱥᱚᱢᱚᱭ ᱟᱫᱚᱭ ᱜᱩᱱᱟᱹᱱ ᱜᱚᱴᱟ ᱠᱮᱫᱟ, ᱩᱱᱤ ᱫᱚ ᱥᱚᱡᱷᱮ ᱛᱮ ᱟᱠᱚ ᱚᱲᱟᱜ ᱥᱮᱫ ᱜᱮ ᱢᱚᱦᱰᱟᱭᱮᱱᱟ᱾ ᱩᱱᱤ ᱡᱚᱠᱷᱚᱱᱮ ᱪᱟᱞᱟᱜ ᱠᱟᱱ ᱠᱷᱟᱡ, ᱛᱟᱦᱞᱮ ᱱᱩᱠᱤᱱ ᱦᱚᱸ ᱩᱱᱤ ᱛᱟᱭᱚᱢ ᱛᱟᱭᱚᱢ ᱛᱮᱠᱤᱱ ᱢᱚᱦᱰᱟᱜ ᱠᱟᱱᱟ᱾ ᱛᱟᱦᱞᱮ ᱟᱫᱚ ᱚᱱᱮ ᱢᱤᱫ ᱫᱚᱢ ᱛᱮᱠᱚ ᱪᱟᱞᱟᱜ ᱠᱟᱱᱟ ᱠᱚ, ᱪᱟᱞᱟᱜ ᱠᱟᱱᱟ ᱠᱚ, ᱚᱱᱠᱟ ᱨᱟᱯᱠᱟ ᱨᱟᱯᱠᱤ, ᱨᱚᱲ ᱨᱚᱯᱚᱲ, ᱡᱷᱚᱜᱽᱲᱟ ᱛᱟᱯᱟᱢ ᱛᱟᱞᱟᱛᱮ ᱡᱚᱠᱷᱚᱱ ᱦᱟᱱᱟ ᱚᱲᱟᱜ ᱠᱚ ᱥᱮᱴᱮᱨᱮᱱᱟ, ᱠᱩᱲᱤ ᱫᱚᱭ ᱞᱟᱦᱟᱣ ᱟᱠᱟᱱᱟ, ᱵᱚᱞᱚ ᱥᱟᱶᱛᱮ ᱜᱟᱸᱰᱚ ᱢᱟᱹᱪᱤ ᱚᱲᱟᱜ ᱠᱷᱚᱱ ᱩᱰᱩᱠ ᱠᱟᱛᱮ ᱠᱚ ᱵᱤᱞᱟᱫ ᱠᱚᱣᱟ᱾ ᱟᱫᱚ ᱫᱩᱲᱩᱵ ᱡᱟᱨᱣᱟ ᱠᱟᱛᱮ, ᱟᱫᱚ ᱚᱱᱮ ᱞᱚᱴᱟ ᱫᱟᱜ ᱛᱟᱝ ᱟᱹᱜᱩ ᱠᱟᱛᱮ, ᱛᱟᱦᱞᱮ ᱛᱮᱦᱮᱧ ᱫᱚ ᱟᱫᱚ ᱠᱚ ᱰᱚᱵᱚᱜ ᱡᱚᱦᱟᱨ ᱵᱟᱲᱟᱣᱟᱫ ᱠᱚᱣᱟ᱾ ᱟᱫᱚ ᱰᱚᱵᱚᱜ ᱡᱚᱦᱟᱨ ᱠᱟᱛᱮ ᱟᱫᱚ ᱟᱵᱚ ᱥᱚᱢᱟᱡᱽ ᱨᱮᱵᱚᱱ ᱵᱩᱜᱤ ᱡᱩᱫᱟᱹ ᱵᱚᱱ ᱠᱩᱞᱤᱜ ᱜᱮᱭᱟ᱾ ᱟᱫᱚ ᱩᱱ ᱥᱚᱢᱚᱭ ᱟᱫᱚ ᱠᱚ ᱠᱩᱞᱤᱭᱮᱫᱟ, "ᱦᱮᱸᱫᱟ ᱵᱤᱴᱤ ᱥᱮ ᱡᱟᱶᱟᱭ, ᱡᱤᱣᱤ ᱦᱚᱲᱢᱚ ᱠᱚᱫᱚ ᱪᱮᱫ ᱞᱮᱠᱟ? ᱱᱟᱯᱟᱭ ᱥᱮ ᱪᱮᱫ ᱞᱮᱠᱟ? ᱱᱟᱯᱟᱭ ᱵᱟᱲᱟ ᱜᱮᱭᱟ ᱯᱮ ᱡᱟᱶᱟᱭ?" ᱱᱚᱣᱟ ᱠᱟᱛᱷᱟ ᱡᱚᱠᱷᱚᱱ ᱠᱚ ᱢᱮᱱ ᱠᱮᱫ ᱠᱷᱟᱡ, ᱚᱱᱟ ᱥᱟᱶ ᱥᱟᱶᱛᱮ ᱩᱱᱤ ᱠᱩᱲᱤ ᱜᱤᱫᱽᱨᱟᱹ ᱫᱚ ᱮᱠᱟᱞ ᱦᱩᱫᱩᱲ ᱦᱩᱫᱩᱲ ᱨᱟᱜ ᱠᱟᱛᱮ ᱚᱲᱟᱜ ᱛᱮᱭ ᱧᱤᱨ ᱵᱚᱞᱚᱭᱮᱱᱟ᱾ ᱡᱚᱠᱷᱚᱱᱮ ᱧᱤᱨ ᱵᱚᱞᱚᱭᱮᱱ ᱠᱷᱟᱱ ᱢᱤᱫᱴᱮᱱ ᱦᱚᱭᱪᱚᱭ ᱦᱩᱭᱮᱱᱟ᱾ ᱛᱚᱠᱷᱚᱱ ᱡᱚᱛᱚ ᱦᱚᱲ ᱠᱚ ᱧᱤᱨ ᱡᱟᱨᱣᱟ ᱠᱟᱛᱮ ᱚᱲᱟᱜ ᱨᱮᱠᱚ ᱵᱚᱞᱚᱭᱮᱱᱟ᱾ ᱵᱚᱞᱚ ᱠᱟᱛᱮ ᱟᱫᱚ ᱠᱚ ᱠᱩᱞᱤᱭᱮᱫᱮᱭᱟ, "ᱦᱮᱸᱫᱟ ᱵᱤᱴᱤ, ᱪᱮᱫᱟᱜ ᱮᱢ ᱨᱟᱜ ᱮᱫᱟ? ᱞᱟᱹᱭ ᱢᱮ, ᱚᱠᱚᱭ ᱪᱮᱫ ᱠᱚ ᱢᱮᱛᱟᱣᱟᱫ ᱢᱮᱭᱟ?" ᱟᱫᱚ ᱩᱱᱨᱮ ᱩᱱᱤ ᱠᱩᱲᱤ ᱜᱤᱫᱽᱨᱟᱹ ᱟᱫᱚᱭ ᱞᱟᱹᱭᱫᱟ, "ᱮ ᱜᱚ, ᱱᱚᱣᱟ ᱤᱭᱟᱹ ᱛᱮᱜᱮ ᱤᱧ ᱫᱚᱧ ᱨᱟᱜ ᱮᱫᱟ᱾ ᱦᱟᱹᱱᱤ ᱦᱚᱸᱭ ᱢᱮᱱᱫᱟ ᱤᱧᱟᱹᱜ ᱠᱟᱱᱟ ᱛᱤᱨᱭᱟᱹ, ᱤᱧ ᱵᱟᱹᱦᱩ ᱠᱟᱱᱟᱭ, ᱱᱩᱭ ᱦᱚᱸᱭ ᱢᱮᱱᱫᱟ ᱤᱧᱟᱹᱜ ᱠᱟᱱᱟ ᱛᱤᱨᱭᱟᱹ, ᱤᱧ ᱵᱟᱹᱦᱩ ᱠᱟᱱᱟᱭ᱾ ᱟᱫᱚ ᱵᱟᱱᱟᱨ ᱜᱮᱢᱟ ᱢᱤᱫ ᱜᱮᱠᱤᱱ ᱧᱮᱞᱚᱜ ᱠᱟᱱ, ᱚᱠᱚᱭᱴᱟᱜ ᱠᱟᱱᱟᱭ ᱡᱟᱶᱟᱭ ᱫᱚ ᱤᱧ ᱫᱚ ᱵᱟᱹᱧ ᱯᱟᱥᱱᱟᱣ ᱫᱟᱲᱮᱭᱟᱠᱤᱱ ᱠᱟᱱᱟ᱾ ᱚᱱᱟᱛᱮ ᱛᱮᱦᱮᱧ ᱫᱚ ᱱᱚᱣᱟ ᱡᱤᱣᱤ ᱞᱚᱜ ᱠᱟᱱ ᱛᱤᱧᱟᱹ ᱟᱨ ᱚᱱᱟᱛᱮ ᱨᱟᱜ ᱠᱟᱛᱮ ᱜᱮ ᱤᱧ ᱫᱚ ᱚᱲᱟᱜ ᱤᱧ ᱵᱚᱞᱚᱭᱮᱱᱟ᱾" ᱩᱰᱩᱠ ᱠᱟᱛᱮ ᱠᱚ ᱧᱮᱞᱮ ᱠᱟᱱ, ᱦᱟᱹᱱᱤ ᱦᱚᱸ ᱚᱱᱠᱟ ᱜᱮ, ᱱᱟᱹᱭᱴᱟᱜ ᱠᱚ ᱧᱮᱞᱮ ᱠᱟᱱ, ᱩᱱᱤ ᱦᱚᱸ ᱚᱱᱠᱟ ᱜᱮ, ᱵᱟᱱᱟᱨ ᱦᱚᱲᱟᱜ ᱨᱩᱯ ᱢᱤᱫ ᱜᱮᱭᱟ᱾ ᱟᱫᱚ ᱢᱤᱫ ᱜᱮ ᱡᱚᱠᱷᱚᱱ ᱠᱚ ᱧᱮᱞ ᱠᱮᱫ ᱠᱤᱱ ᱠᱷᱟᱱ ᱫᱚ, ᱛᱟᱦᱞᱮ ᱩᱱᱠᱩ ᱫᱚ ᱦᱩᱫᱤᱥ ᱨᱮᱠᱚ ᱯᱟᱲᱟᱣᱱᱟ, ᱫᱩᱨᱮ ᱪᱮᱫ ᱵᱚᱱ ᱩᱯᱟᱹᱭᱟ? ᱛᱟᱦᱞᱮ ᱟᱫᱚ ᱚᱱᱮ ᱵᱟᱞᱟᱭᱟ ᱥᱟᱠᱟᱭᱟ ᱠᱚ ᱱᱮᱣᱛᱟ ᱵᱟᱨᱛᱮᱭᱮᱱᱟ᱾ ᱟᱨ ᱟᱠᱚᱨᱮᱱ ᱢᱟᱹᱡᱷᱤ ᱯᱟᱨᱟᱱᱤᱠ ᱱᱤᱭᱮᱛᱮ ᱫᱩᱣᱟᱫᱚᱥ ᱠᱚ ᱥᱟᱞᱟᱜ ᱛᱮ ᱟᱫᱚ ᱚᱱᱮ ᱠᱚ ᱫᱩᱲᱩᱵ ᱮᱱᱟ᱾ ᱟᱨ ᱱᱚᱣᱟ ᱯᱟᱥᱱᱟᱣ ᱨᱮᱭᱟᱜ ᱠᱚ ᱠᱩᱨᱩᱢᱩᱴᱩ ᱠᱮᱫᱟ᱾ ᱢᱮᱱᱠᱷᱟᱱ ᱟᱠᱚ ᱫᱩᱣᱟᱫᱚᱥ ᱠᱚ ᱱᱚᱣᱟ ᱵᱟᱠᱚ ᱯᱟᱥᱱᱟᱣ ᱫᱟᱲᱮᱭᱟᱜ ᱠᱟᱱᱟ, ᱚᱠᱚᱭᱟᱜ ᱠᱟᱱᱟ ᱛᱤᱨᱭᱟᱹ ᱟᱨ ᱚᱠᱚᱭ ᱨᱮᱱ ᱠᱟᱱᱟᱭ ᱵᱟᱹᱦᱩ ᱠᱩᱲᱤ᱾ ᱩᱱᱨᱮ ᱟᱫᱚ ᱩᱱᱠᱩ ᱜᱤᱨᱟᱹ ᱡᱚᱱᱟ ᱠᱚ ᱢᱮᱛᱟᱣᱟᱫ ᱠᱚᱣᱟ, "ᱮ ᱵᱟᱵᱟ ᱟᱹᱯᱩᱧ ᱠᱚ, ᱠᱟᱛᱷᱟ ᱫᱚ ᱦᱩᱭᱩᱜ ᱠᱟᱱᱟ, ᱱᱚᱜᱼᱚᱭ ᱡᱮ ᱦᱟᱱᱛᱮ ᱱᱟᱛᱮᱱ ᱠᱚ ᱫᱚᱥ ᱯᱟᱸᱪ ᱵᱚᱱ ᱫᱩᱲᱩᱵ ᱟᱠᱟᱱ, ᱟᱨ ᱱᱩᱠᱩᱣᱟᱜ ᱱᱚᱜᱼᱚᱭ ᱠᱟᱹᱯᱷᱟᱹᱨᱤᱭᱟᱹ ᱚᱠᱟ ᱛᱤᱨᱭᱟᱹ ᱱᱤᱭᱮᱛᱮ ᱟᱨ ᱵᱟᱹᱦᱩ ᱠᱩᱲᱤ ᱱᱤᱭᱮᱛᱮ, ᱱᱚᱣᱟ ᱫᱚ ᱵᱟᱵᱚᱱ ᱯᱟᱥᱱᱟᱣ ᱫᱟᱲᱮᱭᱟᱜ ᱠᱟᱱᱟ᱾ ᱮᱱᱛᱮ ᱱᱚᱰᱮ ᱫᱚ ᱥᱟᱹᱠᱷᱤ ᱫᱚ ᱚᱠᱚᱭ ᱦᱚᱸ ᱵᱟᱹᱱᱩᱜ ᱠᱚᱣᱟ᱾ ᱧᱮᱞᱚᱜ ᱠᱟᱱᱟ ᱥᱟᱹᱠᱷᱤ ᱫᱚ ᱤᱱᱟᱹ ᱛᱤᱨᱭᱟᱹ ᱜᱮ, ᱤᱱᱟᱹ ᱪᱷᱟᱲᱟ ᱟᱨ ᱥᱟᱹᱠᱷᱤ ᱢᱟ ᱚᱠᱚᱭ ᱦᱚᱸ ᱵᱟᱹᱱᱩᱜ ᱠᱚᱣᱟ᱾ ᱟᱫᱚ ᱪᱤᱠᱟᱹ ᱛᱮᱵᱚᱱ ᱯᱨᱚᱢᱟᱱᱟ? ᱟᱫᱚ ᱚᱱᱠᱟ ᱞᱮᱠᱟᱛᱮ ᱛᱤᱦᱤᱧ ᱟᱵᱚᱛᱮ ᱡᱚᱠᱷᱚᱱ ᱵᱟᱵᱚᱱ ᱡᱩᱛ ᱫᱟᱲᱮᱭᱟᱜ ᱠᱟᱱ ᱠᱷᱟᱡ, ᱛᱟᱦᱞᱮ ᱟᱰᱮ ᱴᱚᱞᱟ ᱢᱚᱬᱮ ᱢᱟᱹᱡᱷᱤ ᱵᱚᱱ ᱫᱩ ᱫᱮᱞᱟ ᱟᱠᱚᱣᱟ, ᱮᱱ ᱨᱮᱦᱚᱸ ᱱᱩᱠᱤᱱᱟᱜ ᱵᱚᱱ ᱯᱷᱟᱭᱥᱟᱞᱟ ᱠᱟᱜᱼᱟ᱾ ᱵᱟᱠᱷᱟᱡ ᱪᱤᱠᱟᱹᱛᱮ ᱟᱵᱚ ᱵᱟᱞᱟᱭᱟ ᱥᱟᱠᱟᱭᱟ ᱛᱤᱦᱤᱧ ᱫᱚ ᱟᱫᱚ ᱱᱚᱣᱟ ᱫᱚ ᱛᱤᱦᱤᱧ ᱠᱚ ᱮᱯᱮᱢ ᱪᱟᱯᱟᱞ ᱟᱠᱟᱱ ᱨᱮᱭᱟᱜ ᱥᱟᱹᱜᱟᱹᱭ ᱫᱚᱵᱚᱱ ᱯᱩᱨᱟᱹᱣᱟ ᱥᱮᱵᱚᱱ ᱫᱚᱦᱚᱭᱟ?" ᱟᱫᱚ ᱚᱱᱠᱟ ᱞᱮᱠᱟᱛᱮ ᱢᱚᱬᱮ ᱢᱟᱹᱡᱷᱤ ᱟᱫᱚ ᱠᱚ ᱡᱟᱨᱣᱟᱭᱮᱱᱟ ᱵᱟᱵᱟ᱾ ᱢᱚᱬᱮ ᱢᱟᱹᱡᱷᱤ ᱡᱚᱠᱷᱚᱱ ᱠᱚ ᱡᱟᱨᱣᱟᱭᱮᱱ ᱠᱷᱟᱱ, ᱛᱚᱠᱷᱚᱱ ᱫᱚ ᱩᱱᱠᱩ ᱢᱟᱹᱡᱷᱤ, ᱢᱟᱯᱟᱧᱡᱤ, ᱯᱟᱨᱜᱟᱱᱟ, ᱫᱮᱥ ᱢᱟᱹᱡᱷᱤ ᱠᱚ ᱡᱚᱛᱚ ᱟᱫᱚ ᱛᱤᱦᱤᱧ ᱚᱱᱟ ᱨᱮᱭᱟᱜ ᱵᱷᱮᱫ ᱵᱷᱟᱸᱜᱟᱣ ᱨᱮᱭᱟᱜ ᱠᱚ ᱠᱩᱨᱩᱢᱩᱴᱩᱭᱮᱫᱟ, ᱢᱮᱱᱠᱷᱟᱱ ᱚᱠᱟ ᱥᱮᱫ ᱛᱮᱜᱮ ᱵᱟᱠᱚ ᱛᱤᱡ ᱫᱟᱲᱮᱭᱟᱜ ᱠᱟᱱᱟ᱾ ᱚᱠᱚᱭᱟᱜ ᱠᱟᱱᱟ ᱛᱤᱨᱭᱟᱹ ᱟᱨ ᱚᱠᱚᱭ ᱨᱮᱱ ᱠᱟᱱᱟᱭ ᱵᱟᱹᱦᱩ ᱠᱩᱲᱤ? ᱦᱟᱹᱱᱤ ᱦᱚᱸᱭ ᱢᱮᱱᱫᱟ, "ᱤᱧᱟᱜ ᱠᱟᱱᱟ ᱛᱤᱨᱭᱟᱹ, ᱤᱧ ᱨᱮᱱ ᱵᱟᱹᱦᱩ ᱠᱩᱲᱤ ᱠᱟᱱᱟᱭ᱾" ᱱᱩᱭ ᱦᱚᱸᱭ ᱢᱮᱱᱫᱟ, "ᱤᱧᱟᱜ ᱠᱟᱱᱟ ᱛᱤᱨᱭᱟᱹ, ᱤᱧ ᱨᱮᱱ ᱵᱟᱹᱦᱩ ᱠᱩᱲᱤ ᱠᱟᱱᱟᱭ᱾" ᱟᱫᱚ ᱩᱱᱨᱮ ᱡᱚᱠᱷᱚᱱ ᱚᱠᱟ ᱥᱮᱫ ᱜᱮ ᱵᱟᱠᱚ ᱛᱤᱡ ᱫᱟᱲᱮᱭᱟᱜ ᱠᱟᱱ ᱠᱷᱟᱡ, ᱟᱫᱚ ᱚᱱᱮ ᱚᱱᱟ ᱢᱚᱬᱮ ᱢᱟᱹᱡᱷᱤ ᱵᱟᱹᱭᱥᱤ ᱨᱮ ᱟᱫᱚ ᱚᱱᱮ ᱠᱚ ᱠᱟᱹᱦᱩ ᱠᱚ ᱟᱲᱟᱜ ᱠᱮᱫ ᱠᱚᱣᱟ᱾ ᱱᱚᱣᱟ ᱢᱮᱱ ᱠᱟᱛᱮ ᱠᱟᱹᱦᱩ ᱫᱚᱠᱚ ᱟᱲᱟᱜ ᱠᱮᱫ ᱠᱚᱣᱟ, ᱮ ᱦᱳ ᱫᱤᱥᱚᱢ ᱯᱨᱚᱡᱟ ᱠᱚ, ᱱᱚᱜᱼᱚᱭ ᱡᱮ ᱱᱩᱠᱩᱣᱟᱜ ᱚᱠᱟᱴᱟᱜ ᱛᱮᱦᱮᱧ ᱵᱟᱵᱚᱫ ᱛᱮᱵᱚᱱ ᱫᱩᱲᱩᱵ ᱟᱠᱟᱱ, ᱢᱮᱱᱠᱷᱟᱱ ᱱᱚᱣᱟ ᱚᱠᱟ ᱥᱮᱫ ᱛᱮᱜᱮ ᱵᱟᱵᱚᱱ ᱫᱤᱥ ᱦᱩᱫᱤᱥ ᱫᱟᱲᱮᱭᱟᱜ ᱠᱟᱱᱟ, ᱚᱠᱟ ᱥᱮᱫ ᱛᱮᱜᱮ ᱟᱨ ᱥᱚᱢᱟᱫᱷᱟᱱ ᱨᱮ ᱵᱟᱵᱚᱱ ᱦᱮᱡ ᱫᱟᱲᱮᱭᱟᱜ ᱠᱟᱱᱟ᱾ ᱟᱫᱚ ᱢᱟ ᱡᱟᱦᱟᱸᱭ ᱡᱩᱫᱤ ᱱᱚᱣᱟ ᱨᱮᱭᱟᱜ ᱯᱮ ᱧᱮᱞ ᱧᱟᱢᱮᱫ ᱠᱟᱱ ᱛᱟᱵᱚᱱ ᱠᱷᱟᱱ, ᱢᱟ ᱞᱟᱹᱭ ᱛᱟᱵᱚᱱ ᱯᱮ, ᱟᱨ ᱵᱟᱝᱠᱷᱟᱱ ᱪᱤᱠᱟᱹᱛᱮ ᱱᱩᱠᱩᱣᱟᱜ ᱥᱚᱢᱟᱫᱷᱟᱱ ᱠᱟᱛᱮ, ᱥᱟᱞᱦᱟ ᱠᱟᱛᱮ ᱛᱮᱦᱮᱧ ᱫᱚ ᱱᱩᱠᱩ ᱫᱚᱵᱚᱱ ᱰᱚᱵᱚᱜ ᱡᱚᱦᱟᱨ ᱠᱟᱛᱮ ᱫᱚ ᱛᱮᱦᱮᱧ ᱫᱚ ᱱᱟᱯᱟᱭ ᱛᱮ ᱟᱨ ᱥᱩᱞᱩᱠ ᱛᱮ ᱥᱟᱹᱜᱟᱹᱭ ᱛᱟᱞᱟᱛᱮ ᱛᱮᱦᱮᱧ ᱫᱚᱠᱚ ᱛᱟᱦᱮᱱᱟ᱾ ᱱᱚᱣᱟ ᱠᱟᱛᱷᱟ ᱡᱚᱠᱷᱚᱱ ᱠᱚ ᱢᱮᱱ ᱠᱮᱫ ᱠᱷᱟᱡ, ᱫᱤᱥᱚᱢ ᱦᱚᱲ ᱡᱚᱠᱷᱚᱱ ᱠᱚ ᱦᱟᱹᱨᱤᱭᱟᱜ ᱠᱚ ᱠᱷᱟᱡ, ᱩᱱᱨᱮ ᱟᱫᱚ ᱢᱤᱫ ᱦᱚᱲ ᱟᱫᱚᱭ ᱢᱮᱱ ᱠᱮᱫᱟ, ᱮ ᱦᱳ ᱫᱤᱥᱚᱢ ᱯᱟᱨᱜᱟᱱᱟ ᱫᱮᱥ ᱢᱟᱹᱡᱷᱤ ᱠᱚ, ᱟᱯᱮᱭᱟᱜ ᱛᱤ ᱡᱟᱸᱜᱟ ᱨᱮ ᱵᱟᱵᱟᱧ ᱱᱮᱦᱚᱨᱚᱜ ᱠᱟᱱᱟ, ᱤᱧ ᱫᱚ ᱴᱩᱣᱟᱹᱨ ᱜᱤᱫᱽᱨᱟᱹ ᱠᱟᱹᱱᱟᱹᱧ᱾ ᱡᱩᱫᱤ ᱱᱚᱣᱟ ᱠᱟᱛᱷᱟ ᱞᱟᱹᱭᱛᱮ ᱡᱩᱫᱤᱧ ᱛᱟᱨ ᱟᱱᱛᱟᱨ ᱞᱮᱠᱷᱟᱱ, ᱤᱠᱟᱹ ᱠᱟᱹᱧ ᱛᱟᱵᱚᱱ ᱯᱮ, ᱟᱞᱚᱯᱮ ᱰᱟᱸᱰᱚᱢ ᱰᱟᱯᱟᱰᱚᱢᱤᱧᱟ᱾ ᱦᱮᱸ, ᱦᱮᱸ, ᱢᱟ ᱞᱟᱹᱭ ᱛᱟᱵᱚᱱ ᱢᱮ, ᱵᱟᱠᱷᱟᱡ ᱪᱤᱠᱟᱹᱛᱮ ᱟᱫᱚ ᱛᱮᱦᱮᱧ ᱵᱚᱱ ᱥᱚᱢᱟᱫᱷᱟᱱᱟ? ᱟᱫᱚ ᱚᱱᱠᱟ ᱞᱮᱠᱟᱛᱮ ᱟᱫᱚ ᱵᱟᱵᱟ ᱚᱸᱰᱮᱱᱟᱜ ᱚᱱᱟ ᱯᱚᱨᱤᱥᱛᱷᱤᱛᱤ ᱧᱮᱞ ᱠᱟᱛᱮ ᱟᱫᱚ ᱩᱱᱤ ᱫᱚᱭ ᱢᱮᱱ ᱠᱮᱫᱟ, ᱛᱮᱦᱮᱧᱟᱜ ᱵᱤᱪᱟᱹᱨ ᱫᱚ ᱦᱩᱭᱩᱜ ᱠᱟᱱ ᱛᱟᱵᱚᱱᱟ ᱚᱠᱚᱭᱟᱜ ᱠᱟᱱᱟ ᱛᱤᱨᱭᱟᱹ ᱟᱨ ᱚᱠᱚᱭ ᱨᱮᱱ ᱠᱟᱱᱟᱭ ᱵᱟᱹᱦᱩ ᱠᱩᱲᱤ᱾ ᱥᱮ ᱪᱮᱫ ᱞᱮᱠᱟ ᱵᱟᱵᱟ? ᱦᱮᱸ, ᱱᱚᱣᱟ ᱠᱟᱱ ᱜᱮ ᱛᱟᱵᱚᱱᱟ ᱛᱮᱦᱮᱧᱟᱜ ᱵᱟᱹᱭᱥᱤ ᱨᱮᱭᱟᱜ ᱜᱟᱞᱢᱟᱨᱟᱣ ᱫᱚ᱾ ᱛᱟᱦᱚᱞᱮ ᱵᱟᱵᱟ, ᱱᱚᱰᱮ ᱢᱟ ᱥᱟᱹᱠᱷᱤ ᱢᱟ ᱚᱠᱚᱭ ᱦᱚᱸ ᱵᱟᱠᱚ ᱧᱮᱞᱚᱜ ᱠᱟᱱ ᱟᱨ ᱵᱟᱠᱚ ᱯᱨᱚᱢᱟᱱᱚᱜ ᱠᱟᱱ᱾ ᱥᱟᱹᱠᱷᱤ ᱞᱮᱠᱟᱛᱮᱢᱟ ᱧᱮᱞᱚᱜ ᱠᱟᱱ ᱚᱱᱟ ᱛᱤᱨᱭᱟᱹ ᱜᱮ᱾ ᱟᱫᱚ ᱫᱮᱥᱮ ᱡᱟᱶᱟᱭ ᱠᱚᱲᱟ ᱠᱤᱱ, ᱚᱱᱟ ᱛᱤᱨᱭᱟᱹ ᱫᱚ ᱮᱢᱚᱜ ᱵᱮᱱ᱾ ᱟᱫᱚ ᱚᱱᱮ ᱛᱤᱨᱭᱟᱹ ᱠᱤᱱ ᱮᱢᱟᱣᱟᱫᱮᱭᱟ᱾ ᱟᱫᱚ ᱛᱤᱨᱭᱟᱹ ᱮᱢ ᱠᱟᱛᱮ ᱟᱫᱚ ᱩᱱᱤ ᱫᱚᱭ ᱢᱮᱱᱫᱟ, ᱟᱪᱪᱷᱟ, ᱱᱚᱜᱼᱚᱭ ᱡᱮ ᱱᱚᱣᱟ ᱛᱤᱨᱭᱟᱹ ᱵᱷᱩᱜᱟᱹᱜ ᱢᱮᱱᱟᱜ, ᱛᱚ ᱢᱟ ᱟᱵᱮᱱ ᱡᱟᱶᱟᱭ ᱠᱚᱲᱟ ᱡᱟᱦᱟᱸᱭ ᱜᱮ ᱱᱚᱣᱟ ᱛᱤᱨᱭᱟᱹ ᱵᱷᱩᱜᱟᱹᱜ ᱠᱷᱚᱡ ᱵᱮᱱ ᱵᱚᱞᱚ ᱛᱟᱵ ᱫᱟᱲᱮᱭᱟᱜᱼᱟ, ᱩᱱᱤᱭᱟᱜ ᱠᱟᱱ ᱜᱮᱭᱟ ᱛᱤᱨᱭᱟᱹ ᱟᱨ ᱩᱱᱤ ᱨᱮᱱ ᱠᱟᱱ ᱜᱮᱭᱟᱭ ᱵᱟᱹᱦᱩ ᱠᱩᱲᱤ᱾ ᱱᱚᱣᱟ ᱠᱟᱛᱷᱟᱭ ᱢᱮᱱ ᱠᱮᱫ ᱠᱷᱟᱡ, ᱟᱫᱚ ᱩᱱᱤ ᱦᱚᱲ ᱡᱟᱶᱟᱭ ᱠᱚᱲᱟ ᱟᱫᱚᱭ ᱢᱮᱛᱟᱭ ᱠᱟᱱᱟ, "ᱢᱟᱥᱮ ᱵᱟᱹᱵᱩ ᱡᱟᱶᱟᱭ ᱠᱚᱲᱟ, ᱢᱟᱥᱮ ᱟᱢ ᱱᱚᱣᱟ ᱛᱤᱨᱭᱟᱹ ᱨᱮ ᱵᱚᱞᱚ ᱠᱟᱛᱮ ᱛᱟᱵᱚᱜ ᱛᱟᱵᱚᱱ ᱢᱮ᱾ ᱛᱟᱦᱞᱮ ᱱᱚᱣᱟ ᱵᱷᱩᱜᱟᱹᱜ ᱠᱷᱚᱡ ᱟᱢ ᱡᱩᱫᱤᱢ ᱵᱚᱞᱚ ᱛᱟᱵ ᱞᱮᱱᱠᱷᱟᱱ ᱟᱢᱟᱜ ᱠᱟᱱᱟ ᱛᱤᱨᱭᱟᱹ ᱟᱨ ᱟᱢ ᱨᱮᱱ ᱠᱟᱱ ᱜᱮᱭᱟᱭ ᱵᱟᱹᱦᱩ ᱠᱩᱲᱤ᱾" ᱩᱱᱨᱮ ᱩᱱᱤ ᱟᱫᱚᱭ ᱢᱮᱱ ᱠᱮᱫᱟ, "ᱮ ᱦᱳ ᱫᱤᱥᱚᱢ ᱯᱟᱨᱜᱟᱱᱟ, ᱫᱮᱥ ᱢᱟᱹᱡᱷᱤ ᱠᱚ, ᱫᱚᱣᱟ ᱫᱚᱥ ᱠᱚ, ᱤᱧ ᱫᱚ ᱟᱯᱮᱭᱟᱜ ᱛᱤ ᱡᱟᱸᱜᱟ ᱨᱮᱧ ᱜᱤᱰᱤᱜ ᱠᱟᱱᱟ, ᱚᱠᱟ ᱯᱮ ᱵᱤᱪᱟᱹᱨᱟ ᱚᱱᱟᱜᱮ ᱤᱧ ᱫᱚᱧ ᱢᱟᱱᱟᱣᱟ᱾ ᱪᱮᱫᱟᱜ ᱮᱱᱛᱮ ᱤᱧ ᱫᱚ ᱱᱚᱣᱟ ᱛᱤᱨᱭᱟᱹ ᱵᱷᱩᱜᱟᱹᱜ ᱠᱷᱚᱡ ᱫᱚ ᱵᱟᱹᱧ ᱵᱚᱞᱚ ᱛᱟᱵ ᱫᱟᱲᱮᱭᱟᱜᱼᱟ, ᱤᱧ ᱫᱚᱧ ᱦᱚᱲ ᱠᱟᱱᱟ᱾ ᱟᱫᱚ ᱢᱟ ᱟᱯᱮ ᱚᱠᱟᱴᱟᱜ ᱯᱮ ᱨᱟᱭᱟ ᱚᱱᱟᱜᱮ ᱤᱧ ᱫᱚᱧ ᱢᱟᱱᱟᱣᱟ᱾" ᱱᱚᱣᱟ ᱠᱟᱛᱷᱟ ᱡᱚᱠᱷᱚᱱᱮ ᱢᱮᱱ ᱠᱮᱫ ᱠᱷᱟᱡ, ᱛᱟᱦᱞᱮ ᱱᱟᱹᱭᱴᱟᱜ ᱯᱟᱹᱨᱤ, ᱢᱟᱥᱮ ᱦᱳ ᱡᱟᱶᱟᱭ ᱠᱚᱲᱟ, ᱟᱢ ᱯᱟᱹᱨᱤ, ᱩᱱᱤ ᱫᱚᱭ ᱵᱚᱸᱜᱟ ᱠᱟᱱᱟ᱾ ᱮᱠᱟ ᱰᱮᱫ ᱰᱮᱫ ᱠᱟᱛᱮ ᱱᱚᱣᱟ ᱥᱟ ᱠᱷᱚᱡ ᱦᱟᱱᱟ ᱥᱟ ᱚᱱᱟ ᱛᱤᱨᱭᱟᱹ ᱵᱷᱩᱜᱟᱹᱜ ᱛᱮᱭ ᱵᱚᱞᱚ ᱛᱟᱵ ᱮᱱᱟ᱾ ᱵᱚᱞᱚ ᱛᱟᱵ ᱮᱱ ᱠᱷᱟᱡ ᱜᱮ ᱛᱚ ᱵᱤᱪᱟᱹᱨ ᱨᱮᱭᱟᱜ ᱟᱹᱠ ᱫᱚᱭ ᱧᱟᱢ ᱠᱮᱫᱟ᱾ ᱮ ᱦᱳ ᱫᱤᱥᱚᱢ ᱯᱟᱨᱜᱟᱱᱟ ᱠᱚ, ᱫᱩᱣᱟᱫᱚᱥ ᱵᱟᱵᱟ ᱠᱚ, ᱟᱪᱪᱷᱟ ᱢᱟᱥᱮ ᱱᱚᱣᱟ ᱫᱚ ᱪᱮᱫ ᱠᱟᱱᱟ? ᱱᱚᱣᱟ ᱫᱚ ᱛᱤᱨᱭᱟᱹ ᱠᱟᱱᱟ᱾ ᱪᱮᱫ ᱨᱮᱭᱟᱜ ᱠᱟᱱᱟ? ᱠᱟᱛᱷᱟᱭ ᱱᱚᱣᱟ ᱫᱚ ᱢᱟᱫ ᱨᱮᱭᱟᱜ ᱠᱟᱱᱟ᱾ ᱟᱪᱪᱷᱟ ᱢᱟᱥᱮ ᱞᱟᱹᱭ ᱛᱟᱵᱚᱱ ᱯᱮ, ᱱᱚᱣᱟ ᱛᱤᱨᱭᱟᱹ ᱫᱚ ᱚᱠᱟᱨᱮ, ᱚᱠᱚᱭ ᱵᱮᱱᱟᱣᱟ ᱟᱨ ᱚᱠᱟ ᱠᱷᱚᱡ ᱠᱚ ᱟᱹᱜᱩᱭᱟ, ᱚᱠᱟᱨᱮ ᱧᱟᱢᱚᱜᱼᱟ? ᱩᱱᱨᱮ ᱟᱫᱚ ᱠᱚ ᱢᱮᱱ ᱠᱮᱫᱟ, ᱱᱚᱣᱟ ᱫᱚ ᱢᱟᱫ ᱟᱲᱟ ᱨᱮ, ᱢᱟᱫ ᱵᱤᱨ ᱨᱮ, ᱛᱟᱦᱞᱮ ᱚᱱᱟ ᱢᱟᱫ ᱟᱲᱟ ᱨᱮᱜᱮ ᱛᱟᱦᱮᱱᱟ᱾ ᱚᱸᱰᱮ ᱠᱷᱚᱡ ᱢᱟᱜ ᱟᱹᱜᱩ ᱠᱟᱛᱮ, ᱡᱚᱠᱷᱟ ᱠᱟᱛᱮ, ᱥᱮᱸᱜᱮᱞ ᱨᱮ ᱰᱟᱹᱦᱱᱤ ᱫᱷᱤᱯᱟᱹᱣ ᱠᱟᱛᱮ, ᱟᱫᱚ ᱚᱱᱟ ᱫᱚᱠᱚ ᱵᱟᱞᱟ᱾ ᱟᱨ ᱚᱱᱟ ᱵᱟᱞ ᱫᱚ ᱮᱠᱮᱱ ᱵᱚᱱ ᱧᱮᱞ ᱟᱠᱟᱫ ᱠᱚᱣᱟ, ᱱᱩᱠᱩ ᱦᱚᱲ ᱦᱚᱯᱚᱱ ᱜᱮᱠᱚ ᱵᱟᱞᱟ, ᱦᱚᱲ ᱜᱮᱠᱚ ᱢᱟᱜ ᱟᱹᱜᱩᱭᱟ᱾ ᱦᱮᱸ, ᱛᱚᱵᱮ ᱡᱟᱦᱟᱸ ᱛᱤᱥ ᱵᱚᱱ ᱧᱮᱞ ᱟᱠᱟᱫ ᱠᱚᱣᱟ ᱡᱮ ᱵᱚᱸᱜᱟ ᱛᱤᱨᱭᱟᱹ ᱠᱚ ᱵᱟᱞ ᱟᱠᱟᱫᱟ, ᱥᱮ ᱟᱲᱟ ᱠᱷᱚᱡ ᱢᱟᱜ ᱢᱟᱜ ᱠᱟᱛᱮ, ᱡᱚᱠᱷᱟ ᱠᱟᱛᱮ, ᱛᱮᱦᱮᱧ ᱫᱚ ᱰᱟᱹᱦᱱᱤ ᱫᱷᱤᱯᱟᱹᱣ ᱠᱟᱛᱮ ᱵᱚᱸᱜᱟ ᱠᱚ ᱵᱟᱞ ᱟᱠᱟᱫᱟ? ᱵᱟᱝ, ᱱᱚᱣᱟ ᱛᱚ ᱚᱠᱚᱭ ᱦᱚᱸ ᱵᱟᱵᱚᱱ ᱧᱮᱞ ᱟᱠᱟᱫ ᱠᱚᱣᱟ᱾ ᱛᱟᱦᱞᱮ ᱚᱠᱚᱭ ᱦᱚᱸ ᱡᱩᱫᱤ ᱵᱟᱵᱚᱱ ᱧᱮᱞ ᱟᱠᱟᱫ ᱠᱚ ᱠᱷᱟᱱ, ᱛᱟᱦᱞᱮ ᱵᱚᱸᱜᱟ ᱫᱚ ᱮᱱᱛᱮᱫ ᱟᱢ ᱠᱟᱱ ᱜᱮᱭᱟᱢ, ᱛᱟᱦᱞᱮ ᱟᱢᱟᱜ ᱛᱤᱨᱭᱳ ᱫᱚ ᱵᱟᱝ ᱠᱟᱱᱟ, ᱟᱢ ᱫᱚᱢ ᱵᱚᱸᱜᱟ ᱠᱟᱱᱟ᱾ ᱱᱚᱣᱟ ᱛᱤᱨᱭᱳ ᱫᱚ ᱩᱱᱤᱭᱟᱜ ᱠᱟᱱᱟ, ᱩᱱᱤ ᱨᱮᱱ ᱠᱟᱱ ᱜᱮᱭᱟᱭ ᱵᱟᱹᱦᱩ ᱠᱩᱲᱤ᱾ ᱟᱫᱚ ᱵᱟᱵᱟ, ᱩᱱᱤ ᱦᱚᱸᱭ ᱦᱟᱹᱨ ᱢᱟᱱᱟᱣ ᱠᱮᱫᱟ ᱡᱮ ᱥᱟᱹᱨᱤᱜᱮ ᱤᱧ ᱫᱚᱧ ᱵᱚᱸᱜᱟ ᱠᱟᱱ ᱜᱮᱭᱟ᱾ ᱛᱟᱦᱞᱮ ᱩᱱᱤ ᱵᱚᱸᱜᱟ ᱜᱮ ᱛᱮᱦᱮᱧ ᱫᱚ ᱟᱵᱚ ᱫᱚ ᱵᱟᱯᱞᱟ ᱨᱮ ᱥᱨᱤᱛᱤ ᱨᱩᱯ ᱞᱮᱠᱟᱛᱮ ᱛᱮᱦᱮᱧ ᱫᱚ ᱞᱚᱢᱛᱟ ᱨᱮᱵᱚᱱ ᱟᱹᱜᱩ ᱟᱠᱟᱫᱮᱭᱟ᱾ ᱵᱟᱹᱨᱭᱟᱹᱛᱚᱜ ᱫᱚ ᱵᱟᱵᱟ ᱢᱤᱫ ᱢᱟᱹᱡᱷᱤ ᱨᱮᱱ, ᱢᱤᱫ ᱴᱚᱞᱟ ᱨᱮᱱ ᱵᱟᱵᱚᱱ ᱪᱟᱞᱟᱜᱼᱟ, ᱫᱤᱥᱚᱢ ᱨᱮᱱ ᱦᱚᱲ ᱛᱮᱦᱮᱧ ᱫᱚ ᱵᱟᱹᱨᱭᱟᱹᱛᱚᱜ ᱵᱚᱱ ᱪᱟᱞᱟᱜᱼᱟ᱾ ᱚᱱᱠᱟ ᱜᱮ ᱛᱮᱦᱮᱧ ᱱᱚᱜᱼᱚᱭ ᱢᱚᱬᱮ ᱢᱟᱹᱡᱷᱤ ᱨᱮᱱ ᱠᱚ ᱡᱟᱨᱣᱟ ᱞᱮᱱ, ᱛᱚ ᱚᱱᱟ ᱠᱚ ᱡᱚᱠᱷᱚᱱ ᱠᱚ ᱜᱟᱞᱢᱟᱨᱟᱣ ᱡᱩᱛ ᱠᱮᱫᱟ, ᱚᱱᱠᱟ ᱞᱮᱠᱟ ᱛᱮᱜᱮ ᱛᱮᱦᱮᱧ ᱵᱟᱹᱨᱭᱟᱹᱛ ᱴᱟᱺᱰᱤ ᱨᱮ ᱥᱤᱸᱫᱽᱨᱟᱹᱫᱟᱱ ᱛᱟᱭᱚᱢ ᱩᱱᱠᱤᱱ ᱫᱚ ᱫᱟᱹᱣᱲᱟᱹ ᱠᱷᱚᱱ ᱯᱷᱮᱰ ᱠᱟᱛᱮ ᱩᱱᱠᱤᱱᱟᱜ ᱟᱧᱪᱟᱨ ᱵᱚᱱ ᱛᱚᱞᱟ᱾ ᱟᱨ ᱩᱱᱤ ᱞᱚᱢᱛᱟ ᱫᱚ ᱱᱤᱛᱚᱜ ᱫᱚᱭ ᱵᱟᱫ ᱮᱱᱟ᱾ ᱩᱱᱤ ᱵᱚᱸᱜᱟ ᱜᱮ ᱛᱮᱦᱮᱧ ᱫᱚ ᱞᱚᱢᱛᱟ ᱨᱩᱯ ᱨᱮᱫᱚ ᱵᱚᱱ ᱟᱹᱜᱩ ᱟᱠᱟᱫᱮᱭᱟ᱾ ᱟᱨ ᱚᱱᱟ ᱥᱨᱤᱛᱤ ᱨᱩᱯ ᱜᱮ ᱛᱮᱦᱮᱧ ᱫᱚ ᱟᱫᱚ ᱟᱹᱭᱴᱷᱟᱹ ᱥᱤᱸᱫᱩᱨ ᱛᱮ ᱛᱮᱦᱮᱧ ᱫᱚ ᱟᱫᱚ ᱩᱱᱤ ᱵᱟᱹᱦᱩ ᱠᱩᱲᱤ ᱫᱚᱵᱚᱱ ᱥᱤᱸᱫᱩᱨ ᱮᱫᱮ ᱠᱟᱱᱟ᱾ ᱚᱱᱟ ᱞᱟᱦᱟ ᱨᱮᱫᱚ ᱚᱱᱟ ᱨᱮᱫ ᱥᱤᱸᱫᱩᱨ ᱫᱚ ᱛᱮᱦᱮᱧ ᱥᱤᱡ ᱠᱟᱹᱴᱩᱵ ᱟᱨ ᱵᱩᱰᱷᱟᱹ ᱠᱟᱹᱴᱩᱵ ᱛᱮ ᱯᱟᱹᱦᱤᱞ ᱨᱮᱫᱚ ᱛᱮᱦᱮᱧ ᱚᱛ ᱨᱮᱭ ᱦᱤᱨᱤᱡ ᱯᱟᱹᱦᱤᱨᱟ᱾ ᱚᱛ ᱨᱮᱫᱚ ᱚᱠᱚᱭᱮ ᱦᱤᱨᱤᱡ ᱟᱭ ᱠᱟᱱᱟ? ᱚᱠᱚᱭ ᱫᱚᱠᱚ ᱢᱮᱱᱟ ᱫᱷᱟᱹᱨᱛᱤ ᱜᱚᱜᱚ, ᱟᱨ ᱚᱠᱚᱭ ᱫᱚ ᱟᱨᱦᱚᱸ ᱠᱚ ᱢᱮᱱᱟ ᱵᱟᱝ, ᱩᱱᱤ ᱵᱚᱸᱜᱟ ᱠᱟᱱ ᱜᱮᱭᱟᱭ ᱛᱮᱦᱮᱧ ᱫᱚ, ᱩᱱᱤ ᱜᱮ ᱛᱮᱦᱮᱧ ᱫᱚᱵᱚᱱ ᱵᱤᱫᱟᱹ ᱠᱟᱭ ᱠᱟᱱᱟ᱾ ᱟᱨ ᱚᱱᱠᱟ ᱞᱮᱠᱟᱛᱮ ᱛᱮᱦᱮᱧ ᱚᱱᱟ ᱟᱹᱭᱴᱷᱟᱹ ᱥᱤᱸᱫᱩᱨ ᱛᱮ ᱛᱮᱦᱮᱧ ᱫᱚ ᱦᱟᱱᱮ ᱫᱟᱹᱣᱲᱟᱹ ᱟᱨᱦᱚᱸ ᱵᱚᱱ ᱥᱤᱸᱫᱩᱨᱟᱜ ᱠᱟᱱᱟ᱾ ᱤᱱᱟᱹ ᱛᱟᱭᱚᱢ ᱟᱫᱚ ᱩᱱᱤ ᱦᱚᱨᱟᱥᱤ ᱪᱮᱛᱟᱱ ᱨᱮ ᱟᱫᱚ ᱚᱱᱮ ᱥᱤᱡ ᱠᱟᱹᱴᱩᱵ ᱟᱨ ᱵᱩᱰᱷᱟᱹ ᱠᱟᱹᱴᱩᱵ ᱛᱮ ᱛᱮᱦᱮᱧ ᱫᱚ ᱥᱤᱸᱫᱩᱨ ᱵᱚᱱ ᱡᱮᱨᱮᱲ ᱨᱟᱠᱟᱵ ᱟᱭ ᱠᱟᱱᱟ᱾ ᱵᱟᱵᱚᱱ ᱡᱮᱨᱮᱲ ᱯᱷᱮᱰᱟ, ᱩᱱᱤ ᱫᱚᱵᱚᱱ ᱡᱮᱨᱮᱲ ᱨᱟᱠᱟᱵ ᱟᱭ ᱠᱟᱱᱟ᱾ ᱟᱫᱚ ᱚᱱᱠᱟ ᱞᱮᱠᱟᱛᱮ ᱛᱮᱦᱮᱧ ᱟᱹᱜᱤᱞ ᱦᱟᱯᱲᱟᱢ ᱠᱚ ᱚᱠᱟ ᱠᱚ ᱟᱹᱨᱤ ᱟᱠᱟᱫ ᱛᱟᱵᱚᱱ, ᱟᱵᱚ 12 ᱯᱟᱹᱨᱤᱥ ᱛᱟᱞᱟᱨᱮ ᱱᱚᱜᱼᱚᱭ ᱡᱮ ᱞᱚᱢᱛᱟ ᱨᱮᱭᱟᱜ ᱥᱮ ᱥᱤᱸᱫᱽᱨᱟᱹᱫᱟᱱ ᱨᱮᱭᱟᱜ ᱥᱤᱸᱫᱩᱨ ᱨᱮᱭᱟᱜ ᱵᱮᱣᱦᱟᱨ, ᱟᱫᱚ ᱚᱱᱟ ᱥᱨᱤᱛᱤ ᱨᱩᱯ ᱜᱮ ᱛᱮᱦᱮᱧ ᱫᱚ ᱱᱚᱜᱼᱚᱭ ᱤᱧ ᱞᱟᱹᱭᱟᱫ ᱵᱚᱱᱟ᱾ ᱟᱫᱚ ᱛᱤᱱᱟᱹᱜ ᱜᱟᱱ ᱡᱩᱫᱤ ᱱᱚᱣᱟᱛᱮ ᱛᱟᱨ ᱟᱱᱛᱟᱨ ᱦᱩᱭ ᱟᱠᱟᱱ ᱠᱷᱟᱡ, ᱤᱧ ᱫᱚ ᱫᱤᱥᱚᱢ ᱵᱚᱭᱦᱟ ᱠᱚᱴᱷᱮᱱ, ᱫᱤᱥᱚᱢ ᱵᱟᱵᱟ ᱠᱚᱴᱷᱮᱱ ᱤᱧ ᱫᱚ ᱤᱠᱟᱹᱧ ᱠᱷᱚᱡᱚᱜ ᱠᱟᱱᱟ᱾ ᱮᱱᱛᱮ ᱱᱚᱣᱟ ᱨᱮᱭᱟᱜ ᱥᱤᱠᱠᱷᱟ ᱨᱮᱭᱟᱜ ᱫᱚ ᱛᱤᱦᱤᱧ ᱢᱩᱪᱟᱹᱫ ᱵᱟᱹᱱᱩᱜᱼᱟ᱾ ᱟᱵᱚ ᱛᱟᱞᱟᱨᱮ ᱟᱭᱢᱟ ᱜᱩᱨᱩ ᱢᱮᱱᱟᱜ ᱠᱚᱣᱟ, ᱟᱭᱢᱟ ᱞᱮᱠᱟ ᱫᱤᱥ ᱦᱩᱫᱤᱥ ᱠᱟᱛᱮ ᱛᱤᱦᱤᱧ ᱠᱚ ᱨᱤᱥᱟᱨᱪ ᱮᱫ ᱛᱟᱵᱚᱱᱟ, ᱟᱨ ᱚᱱᱠᱟ ᱞᱮᱠᱟ ᱛᱮᱜᱮ ᱛᱤᱦᱤᱧ ᱟᱵᱚᱣᱟᱜ 12 ᱯᱟᱹᱨᱤᱥ ᱛᱟᱞᱟ ᱨᱮᱠᱚ ᱥᱚᱫᱚᱨᱮᱫ ᱠᱟᱱᱟ᱾ ᱟᱫᱚ ᱢᱟ ᱟᱯᱮ ᱴᱷᱮᱱ ᱤᱠᱟᱹᱧ ᱠᱷᱚᱡᱚᱜ ᱠᱟᱱᱟ, ᱡᱚᱛᱚ ᱠᱚᱜᱮ ᱢᱟ ᱡᱚᱦᱟᱨ᱾